ᱡᱚᱦᱟᱨ ᱜᱮ ᱜᱟᱛᱮ ᱠᱚ, ᱨᱮᱸᱜᱮᱡ ᱦᱚᱲ ᱞᱟᱹᱜᱤᱫ 5 ᱞᱟᱠᱷ ᱦᱟᱹᱵᱤᱡ ᱨᱮᱱᱟᱜ ᱯᱷᱨᱤ ᱤᱞᱟᱡᱽ᱾ ᱜᱟᱛᱮ ᱠᱚ, ᱪᱮᱫ ᱞᱮᱠᱟᱛᱮ ᱱᱚᱣᱟ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜᱼᱟ, ᱭᱳᱡᱽᱱᱟ ᱨᱮᱱᱟᱜ ᱧᱩᱛᱩᱢ ᱪᱮᱫ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱢᱤᱫ ᱥᱚᱢᱚᱭ ᱚᱱᱠᱟ ᱛᱟᱦᱮᱸ ᱞᱮᱱᱟ ᱠᱤ ᱟᱵᱚᱣᱟᱜ ᱵᱷᱟᱨᱚᱛ ᱫᱮᱥ ᱨᱮ ᱞᱟᱠᱷᱚ ᱦᱚᱲ ᱥᱤᱨᱯ ᱱᱚᱣᱟ ᱠᱷᱟᱹᱛᱤᱨ ᱛᱮᱠᱚ ᱜᱚᱡᱚᱜ ᱠᱟᱱ ᱛᱟᱦᱮᱱᱟ, ᱪᱮᱫᱟᱜ ᱥᱮ ᱩᱱᱠᱩ ᱴᱷᱮᱱ ᱤᱞᱟᱡᱽ ᱞᱟᱹᱜᱤᱫ ᱯᱚᱭᱥᱟ ᱵᱟᱝ ᱛᱟᱦᱮᱱ ᱠᱟᱱ ᱛᱟᱦᱮᱱᱟ᱾ ᱞᱮᱠᱤᱱ ᱩᱱ ᱨᱮᱜᱮ ᱥᱚᱨᱠᱟᱨ ᱢᱤᱫᱴᱮᱡ ᱭᱳᱡᱽᱱᱟ ᱟᱹᱜᱩ ᱠᱮᱫᱟ, ᱡᱟᱦᱟᱸ ᱭᱳᱡᱽᱱᱟ ᱨᱮᱱᱟᱜ ᱧᱩᱛᱩᱢ ᱫᱚ ᱠᱟᱱᱟ ᱟᱭᱩᱥᱢᱟᱱ ᱵᱷᱟᱨᱚᱛ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱟᱭᱩᱥᱢᱟᱱ ᱭᱳᱡᱽᱱᱟ ᱪᱮᱫ ᱠᱟᱱᱟ, ᱟᱭᱩᱥᱢᱟᱱ ᱭᱳᱡᱽᱱᱟ ᱨᱮᱱᱟᱜ ᱞᱟᱵᱷ ᱪᱮᱫ ᱞᱮᱠᱟ ᱛᱮᱵᱚᱱ ᱩᱴᱷᱟᱹᱣ ᱫᱟᱲᱮᱭᱟᱜᱼᱟ, ᱥᱮ ᱟᱭᱩᱥᱢᱟᱱ ᱠᱟᱨᱰ ᱟᱵᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱡᱚᱛᱚ ᱪᱤᱡᱽ ᱤᱧ ᱞᱟᱹᱭ ᱠᱟᱜ ᱛᱟᱵᱚᱱᱟ᱾ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ ᱟᱨ ᱡᱟᱫᱟ ᱠᱷᱚᱱ ᱡᱟᱫᱟ ᱦᱚᱲ ᱴᱷᱮᱱ ᱯᱮ ᱥᱮᱭᱟᱨ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ 2018 ᱢᱤᱫᱴᱮᱡ ᱚᱱᱠᱟᱱᱟᱜ ᱥᱟᱞ ᱡᱟᱦᱟᱸ ᱛᱤᱨᱮ ᱥᱚᱨᱠᱟᱨ ᱫᱚ ᱢᱤᱫᱴᱮᱡ ᱢᱟᱨᱟᱝ ᱯᱷᱮᱥᱞᱟᱭ ᱦᱟᱛᱟᱣ ᱠᱮᱫᱟ, ᱟᱨ ᱚᱱᱟ ᱯᱷᱮᱥᱞᱟ ᱫᱚ ᱦᱩᱭᱩᱜ ᱠᱟᱱᱟ ᱠᱤ ᱡᱟᱦᱟᱸ ᱟᱵᱚᱣᱟᱜ ᱫᱮᱥ ᱨᱮ ᱡᱟᱦᱟᱸ ᱠᱟᱨᱳᱲᱚ ᱦᱚᱲ ᱢᱮᱱᱟᱜ ᱠᱚᱣᱟ, ᱩᱱᱠᱩ ᱨᱮ ᱟᱭᱢᱟ ᱜᱟᱱ ᱨᱮᱸᱜᱮᱡ ᱦᱚᱲ ᱥᱤᱨᱯ ᱱᱚᱣᱟ ᱠᱷᱟᱹᱛᱤᱨ ᱛᱮᱜᱮ ᱩᱱᱠᱩᱣᱟᱜ ᱡᱤᱣᱤ ᱪᱟᱞᱟᱜ ᱠᱟᱱ ᱛᱟᱦᱮᱱᱟ, ᱤᱞᱟᱡᱽ ᱞᱟᱹᱜᱤᱫ ᱛᱮ ᱯᱚᱭᱥᱟ ᱵᱟᱝ ᱛᱟᱦᱮᱱ ᱠᱟᱱ ᱛᱟᱦᱮᱱᱟ᱾ ᱥᱚᱪ ᱛᱟᱵᱚᱱ ᱯᱮ, ᱢᱤᱫᱴᱮᱡ ᱫᱤᱦᱟᱲᱤ ᱢᱚᱡᱫᱩᱨ ᱡᱟᱦᱟᱸ ᱫᱚ ᱫᱤᱱ ᱨᱮ 400 ᱴᱟᱠᱟᱭ ᱠᱟᱹᱢᱤᱭᱟ, ᱟᱜᱟᱨ ᱢᱟᱱ ᱞᱮᱛᱮ ᱩᱱᱤ ᱢᱟᱨᱟᱝ ᱵᱤᱢᱟᱨᱤ ᱧᱟᱢ ᱠᱮᱫᱮᱭᱟ, ᱢᱮᱱᱠᱷᱟᱱ ᱩᱱᱤ ᱚᱠᱟ ᱠᱷᱚᱱ ᱯᱚᱭᱥᱟᱭ ᱧᱟᱢᱟ? ᱟᱭᱢᱟ ᱜᱟᱱ ᱦᱚᱲ ᱫᱚ ᱟᱭᱢᱟ ᱡᱟᱭᱜᱟ ᱨᱮ ᱠᱟᱨᱡᱟ ᱠᱚ ᱦᱟᱛᱟᱣᱮᱫ ᱛᱟᱦᱮᱱᱟ, ᱠᱩᱪ ᱦᱚᱲ ᱫᱚ ᱚᱲᱟᱜ ᱠᱚ ᱟᱹᱠᱷᱨᱤᱧᱮᱫ ᱛᱟᱦᱮᱱᱟ, ᱟᱨ ᱠᱩᱪ ᱦᱚᱲ ᱫᱚ ᱟᱠᱚᱣᱟᱜ ᱡᱤᱣᱤ ᱜᱮ ᱪᱟᱞᱟᱜ ᱠᱟᱱ ᱛᱟᱦᱮᱱᱟ᱾ ᱱᱚᱣᱟ ᱠᱚ ᱧᱮᱞ ᱠᱟᱛᱮ ᱜᱮ ᱥᱚᱨᱠᱟᱨ ᱢᱤᱫᱴᱮᱡ ᱟᱹᱰᱤ ᱢᱟᱨᱟᱝ ᱭᱳᱡᱽᱱᱟᱭ ᱟᱹᱜᱩ ᱠᱮᱫᱟ, ᱡᱟᱦᱟᱸ ᱛᱮᱫᱚ 5 ᱞᱟᱠᱷ ᱦᱟᱹᱵᱤᱡ ᱨᱮᱱᱟᱜ ᱯᱷᱨᱤ ᱤᱞᱟᱡᱽ ᱨᱮᱸᱜᱮᱡ ᱦᱚᱲᱮ ᱮᱢᱟ ᱠᱚ ᱠᱟᱱᱟ᱾ ᱛᱚ ᱜᱟᱛᱮ ᱠᱚ, ᱫᱮᱞᱟ ᱵᱚᱱ ᱵᱟᱲᱟᱭᱟ ᱱᱚᱣᱟ ᱟᱭᱩᱥᱢᱟᱱ ᱵᱷᱟᱨᱚᱛ ᱭᱳᱡᱽᱱᱟ ᱠᱮ ᱵᱟᱨᱮ ᱛᱮ, ᱱᱚᱣᱟ ᱠᱟᱨᱰ ᱪᱮᱫ ᱞᱮᱠᱟ ᱵᱚᱱ ᱵᱮᱱᱟᱣᱟ ᱟᱨ ᱱᱚᱣᱟ ᱨᱮᱱᱟᱜ ᱞᱟᱵᱷ ᱪᱮᱫ ᱞᱮᱠᱟ ᱛᱮᱵᱚᱱ ᱩᱴᱷᱟᱹᱣ ᱫᱟᱲᱮᱭᱟᱜᱼᱟ᱾ ᱥᱟᱱᱟᱢ ᱠᱷᱚᱱ ᱞᱟᱦᱟᱨᱮ ᱡᱟᱦᱟᱸ ᱥᱚᱨᱠᱟᱨ ᱢᱮᱱᱟᱭᱟ, SECC, ᱡᱟᱦᱟᱸ ᱯᱟᱛᱨ ᱠᱮ ᱢᱟᱫᱷᱭᱚᱢ ᱛᱮ ᱟᱵᱚ ᱡᱟᱦᱟᱸ ᱡᱚᱛᱚ ᱦᱚᱲᱟᱜ ᱢᱤᱫᱴᱮᱡ ᱥᱩᱪᱤᱭᱮ ᱵᱮᱱᱟᱣ ᱠᱟᱜᱼᱟ, ᱟᱭᱩᱥᱢᱟᱱ ᱵᱷᱟᱨᱚᱛ ᱨᱮ ᱟᱵᱚᱣᱟᱜ ᱢᱤᱫᱴᱮᱡ ᱥᱩᱪᱤ ᱵᱮᱱᱟᱣ ᱠᱟᱜᱼᱟ, ᱡᱟᱦᱟᱸ ᱫᱚ ᱨᱮᱸᱜᱮᱡ ᱦᱚᱲ ᱠᱟᱱᱟ ᱵᱚᱱ, ᱜᱟᱨᱤᱵᱤ ᱨᱮᱠᱷᱟ ᱠᱮ ᱱᱤᱪᱮ ᱢᱮᱱᱟᱜ ᱵᱚᱱᱟ, ᱟᱵᱚᱣᱟᱜ ᱢᱤᱫᱴᱮᱡ ᱥᱩᱪᱤ ᱢᱮᱱᱟᱜᱼᱟ ᱟᱭᱩᱥᱢᱟᱱ ᱞᱤᱥᱴ ᱨᱮ᱾ ᱜᱟᱛᱮ ᱠᱚ, ᱡᱟᱵ ᱟᱵᱚᱣᱟᱜ ᱞᱤᱥᱴ ᱨᱮ ᱧᱩᱛᱩᱢ ᱢᱮᱱᱟᱜᱼᱟ, ᱛᱚ ᱚᱱᱟ ᱢᱚᱛᱚ ᱛᱮ ᱤᱞᱟᱡᱽ ᱫᱚ ᱵᱟᱝ ᱦᱩᱭᱩᱜᱼᱟ᱾ ᱚᱱᱟ ᱞᱟᱹᱜᱤᱫ ᱟᱵᱚ ᱠᱟᱨᱰ ᱵᱮᱱᱟᱣ ᱦᱩᱭᱩᱜ ᱛᱟᱵᱚᱱᱟ, ᱟᱨ ᱤᱞᱟᱡᱽ ᱞᱟᱹᱜᱤᱫ ᱛᱮᱫᱚ ᱠᱟᱨᱰ ᱮᱠᱫᱚᱢ ᱠᱚᱢᱯᱟᱞᱥᱟᱨᱤ ᱜᱮᱭᱟ, ᱡᱟᱹᱨᱩᱨᱤ ᱜᱮᱭᱟ᱾ ᱠᱟᱨᱰ ᱛᱟᱦᱮᱱᱟ ᱛᱟᱵ ᱜᱮ ᱠᱳᱭ ᱦᱚᱥᱯᱤᱴᱟᱞ ᱨᱮ ᱟᱢ ᱫᱚᱢ ᱤᱞᱟᱡᱽ ᱫᱟᱲᱮᱭᱟᱜᱼᱟ᱾ ᱛᱚ ᱜᱟᱛᱮ ᱠᱚ, ᱟᱭᱩᱥᱢᱟᱱ ᱨᱮᱱᱟᱜ ᱠᱟᱨᱰ ᱵᱮᱱᱟᱣ ᱫᱚ ᱵᱚᱦᱚᱛ ᱟᱥᱟᱱ ᱜᱮ ᱛᱟᱵᱚᱱᱟ᱾ ᱠᱟᱹᱭ ᱵᱟᱨ ᱱᱚᱝᱠᱟ ᱦᱩᱭᱩᱜ ᱠᱟᱱᱟ ᱠᱤ ᱟᱵᱚᱣᱟᱜ ᱟᱛᱳ ᱨᱮᱱᱟᱜ ᱯᱚᱧᱪᱟᱭᱮᱛ ᱵᱷᱚᱵᱚᱱ ᱨᱮ ᱥᱚᱨᱠᱟᱨ ᱠᱳᱭ ᱠᱮᱢᱯ ᱮ ᱞᱟᱜᱟᱣ ᱮᱫᱟ, ᱩᱱ ᱥᱚᱢᱚᱭ ᱨᱮ ᱟᱭᱩᱥᱢᱟᱱ ᱵᱷᱟᱨᱚᱛ ᱨᱮᱱᱟᱜ ᱠᱟᱨᱰ ᱵᱚᱱ ᱵᱮᱱᱟᱣ ᱫᱟᱲᱮᱭᱟᱜᱼᱟ᱾ ᱭᱟ ᱛᱚ ᱯᱷᱤᱨ ᱟᱵᱚ ᱴᱷᱮᱱ ᱡᱟᱦᱟᱸ ᱟᱫᱷᱟᱨ ᱠᱟᱨᱰ ᱢᱮᱱᱟᱜᱼᱟ, ᱨᱟᱥᱚᱱ ᱠᱟᱨᱰ ᱢᱮᱱᱟᱜᱼᱟ, ᱟᱨ ᱢᱤᱫᱴᱮᱡ ᱪᱟᱞᱩ ᱢᱳᱵᱟᱭᱤᱞ ᱱᱟᱢᱵᱟᱨ ᱛᱟᱦᱮᱱ ᱪᱟᱹᱦᱤ, ᱠᱳᱭ ᱵᱷᱤ ᱱᱟᱡᱫᱤᱠᱤ ᱡᱟᱦᱟᱸ ᱨᱮ ᱠᱚᱢᱯᱤᱭᱩᱴᱟᱨ ᱛᱮ ᱚᱱᱞᱟᱭᱤᱱ ᱦᱩᱭᱩᱜ ᱠᱟᱱᱟ, ᱢᱮᱱ ᱫᱟᱲᱮᱭᱟᱜᱼᱟ ᱵᱚᱱ CSC centre, common service centre ᱪᱟᱞᱟᱣ ᱠᱟᱛᱮ ᱟᱵᱚ ᱵᱚᱱ ᱢᱮᱛᱟᱣ ᱠᱚᱣᱟ ᱠᱤ ᱟᱭᱩᱥᱢᱟᱱ ᱠᱟᱨᱰ ᱤᱧ ᱵᱮᱱᱟᱣ ᱞᱟᱹᱜᱤᱫ᱾ ᱛᱚ ᱟᱭᱩᱥᱢᱟᱱ ᱠᱟᱨᱰ ᱟᱢᱟᱜ ᱵᱮᱱᱟᱣ ᱠᱟᱛᱮ ᱡᱟᱵ ᱨᱮᱰᱤ ᱮᱱᱟ, ᱛᱚ ᱡᱟᱦᱟᱸ ᱛᱤᱱᱟᱹᱜ ᱦᱚᱲ ᱜᱮ ᱯᱚᱨᱤᱵᱟᱨ ᱨᱮ ᱢᱮᱱᱟᱜ ᱵᱚᱱᱟ, ᱡᱚᱛᱚ ᱦᱚᱲᱟᱜ ᱜᱮ ᱟᱭᱩᱥᱢᱟᱱ ᱠᱟᱨᱰ ᱵᱮᱱᱟᱣ ᱪᱟᱹᱦᱤ᱾ ᱟᱨ ᱚᱱᱠᱟᱱᱟᱜ ᱦᱚᱥᱯᱤᱴᱟᱞ ᱧᱮᱞ ᱪᱟᱹᱦᱤ ᱡᱟᱦᱟᱸ ᱫᱚ ᱟᱭᱩᱥᱢᱟᱱ ᱞᱤᱥᱴ ᱨᱮ ᱨᱮᱡᱤᱥᱴᱟᱨᱰ ᱢᱮᱱᱟᱜᱼᱟ᱾ ᱡᱮᱭᱥᱮ ᱠᱤ ᱟᱵᱚᱣᱟᱜ ᱡᱷᱟᱲᱠᱷᱚᱸᱰ ᱨᱮᱱᱟᱜ ᱟᱭᱢᱟ ᱜᱟᱱ ᱦᱚᱥᱯᱤᱴᱟᱞ ᱢᱮᱱᱟᱜᱼᱟ, ᱢᱟᱨᱟᱝ ᱢᱟᱨᱟᱝ ᱦᱚᱥᱯᱤᱴᱟᱞ, ᱡᱟᱦᱟᱸ ᱫᱚ ᱟᱭᱩᱥᱢᱟᱱ ᱞᱤᱥᱴ ᱨᱮ ᱨᱮᱡᱤᱥᱴᱟᱨᱰ ᱢᱮᱱᱟᱜᱼᱟ ᱟᱨ ᱚᱸᱰᱮ ᱟᱵᱚ ᱯᱷᱨᱤ ᱛᱮ 5 ᱞᱟᱠᱷ ᱦᱟᱹᱵᱤᱡ ᱨᱮᱱᱟᱜ ᱵᱚᱱ ᱤᱞᱟᱡᱽ ᱫᱟᱲᱮᱭᱟᱜᱼᱟ᱾ ᱛᱚ ᱜᱟᱛᱮ ᱠᱚ, ᱥᱟᱣᱟᱞ ᱫᱚ ᱛᱟᱦᱮᱱᱟ ᱠᱤ ᱟᱠᱷᱤᱨ ᱠᱟᱴᱟᱜ ᱠᱟᱴᱟᱜ ᱵᱤᱢᱟᱨᱤ ᱨᱮᱱᱟᱜ ᱤᱞᱟᱡᱽ ᱟᱭᱩᱥᱢᱟᱱ ᱵᱷᱟᱨᱚᱛ ᱠᱮ ᱛᱟᱦᱟᱛ ᱫᱚ ᱦᱩᱭᱩᱜ ᱠᱟᱱᱟ? ᱛᱚ ᱯᱮᱦᱞᱟ ᱠᱚᱥᱪᱮᱱ ᱨᱮᱱᱟᱜ ᱮᱱᱥᱟᱨ ᱫᱚ ᱦᱩᱭᱩᱜ ᱠᱟᱱ ᱛᱟᱵᱚᱱᱟ ᱡᱟᱦᱟᱸ ᱫᱚ ᱠᱮᱱᱥᱟᱨ ᱞᱮᱠᱟᱱ ᱢᱟᱨᱟᱝ ᱵᱤᱢᱟᱨᱤ, ᱠᱤᱰᱱᱤ ᱨᱮᱱᱟᱜ ᱢᱟᱨᱟᱝ ᱵᱤᱢᱟᱨᱤ, ᱩᱥᱠᱮ ᱵᱟᱫ ᱦᱩᱭᱱᱟ ᱜᱟᱛᱮ ᱠᱚ ᱦᱟᱨᱴ ᱨᱮᱱᱟᱜ ᱵᱤᱢᱟᱨᱤ, ᱭᱟ ᱛᱚ ᱰᱮᱞᱤᱵᱷᱟᱨᱤ, ICU ᱥᱩᱵᱤᱫᱷᱟ, ᱟᱨ ᱚᱸᱰᱮ ᱫᱚ ᱨᱟᱱ ᱨᱮᱱᱟᱜ ᱪᱮᱫ ᱦᱚᱸ ᱫᱤᱠᱠᱟᱛ ᱵᱟᱝ ᱦᱩᱭ ᱵᱚᱱᱟ, ᱡᱚᱛᱚ ᱪᱤᱡᱽ ᱦᱚᱥᱯᱤᱴᱟᱞᱮ ᱯᱨᱳᱵᱷᱟᱭᱤᱰ ᱵᱚᱱᱟ, ᱚᱱᱟ ᱦᱚᱸ ᱵᱮᱜᱚᱨ ᱯᱚᱭᱥᱟ ᱛᱮ᱾ ᱜᱟᱛᱮ ᱠᱚ, ᱱᱚᱣᱟ ᱡᱟᱦᱟᱸ ᱭᱳᱡᱽᱱᱟ ᱢᱮᱱᱟᱜᱼᱟ, ᱟᱹᱰᱤ ᱢᱚᱡᱽ ᱭᱳᱡᱽᱱᱟ ᱠᱟᱱᱟ ᱡᱟᱦᱟᱸ ᱨᱮᱸᱜᱮᱡ ᱦᱚᱲ ᱞᱟᱹᱜᱤᱫ ᱫᱚ᱾ ᱪᱮᱫᱟᱜ ᱥᱮ ᱢᱤᱫ ᱥᱚᱢᱚᱭ ᱚᱱᱠᱟ ᱛᱟᱦᱮᱸ ᱞᱮᱱᱟ, ᱨᱮᱸᱜᱮᱡ ᱦᱚᱲ ᱫᱚ ᱢᱟᱨᱟᱝ ᱦᱚᱥᱯᱤᱴᱟᱞ ᱪᱟᱞᱟᱜ ᱞᱟᱹᱜᱤᱫ ᱵᱚᱛᱚᱨᱚᱜ ᱠᱟᱱ ᱛᱟᱦᱮᱱᱟᱠᱚ ᱠᱤ ᱛᱤᱱᱟᱹᱜ ᱪᱚᱝ ᱯᱚᱭᱥᱟ ᱞᱟᱜᱟᱜᱼᱟ, ᱛᱤᱱᱟᱹᱜ ᱪᱚᱝ ᱪᱟᱨᱡᱮᱥ ᱞᱟᱜᱟᱜᱼᱟ, ᱟᱨ ᱛᱤᱱᱟᱹᱜ ᱪᱚᱝ ᱯᱚᱭᱥᱟ ᱠᱚ ᱡᱚᱲᱟᱣ ᱟᱵᱚᱱᱟ᱾ ᱞᱮᱠᱤᱱ ᱱᱤᱛᱚᱜ ᱫᱚ ᱚᱱᱟ ᱵᱚᱛᱚᱨ ᱞᱟᱜᱽᱵᱷᱟᱜᱽ ᱪᱟᱵᱟᱣ ᱟᱠᱟᱱ ᱛᱟᱠᱚᱣᱟ ᱟᱨ ᱱᱚᱣᱟ ᱭᱳᱡᱽᱱᱟ ᱛᱟᱵᱜᱮ ᱥᱟᱠᱥᱮᱥᱯᱷᱩᱞ ᱦᱩᱭᱩᱜᱼᱟ, ᱡᱟᱵ ᱥᱟᱱᱟᱢ ᱦᱚᱲ ᱵᱮᱜᱚᱨ ᱵᱚᱛᱚᱨ ᱠᱟᱛᱮ ᱦᱚᱥᱯᱤᱴᱟᱞ ᱨᱮ ᱟᱠᱚᱣᱟᱜ ᱤᱞᱟᱡᱽ ᱯᱷᱨᱤ ᱛᱮᱠᱚ ᱤᱞᱟᱡᱽ ᱫᱟᱲᱮᱭᱟᱜᱼᱟ᱾ ᱜᱟᱛᱮ ᱠᱚ, ᱱᱤᱛ ᱦᱚᱸ ᱠᱩᱪ ᱦᱚᱥᱯᱤᱴᱟᱞ ᱢᱮᱱᱟᱜᱼᱟ ᱡᱟᱦᱟᱸ ᱨᱮᱫᱚ ᱦᱚᱲ ᱠᱚ ᱮᱲᱮᱪᱚᱜ ᱠᱟᱱᱟ᱾ ᱟᱨ ᱟᱵᱚ ᱡᱟᱦᱟᱸ ᱥᱟᱱᱛᱟᱞ ᱟᱹᱫᱤᱵᱟᱹᱥᱤ ᱢᱮᱱᱟᱜ ᱵᱚᱱᱟ, ᱠᱷᱟᱥ ᱠᱟᱨ ᱟᱵᱚ ᱫᱚ ᱡᱟᱫᱟ ᱱᱚᱞᱮᱡᱽ ᱵᱟᱝ ᱛᱟᱦᱮᱱ ᱠᱮ ᱠᱟᱨᱚᱱ ᱛᱮ ᱟᱵᱚ ᱫᱚ ᱟᱹᱰᱤ ᱡᱟᱹᱥᱛᱤ ᱡᱟᱦᱟᱸᱴᱟᱜ ᱦᱚᱥᱯᱤᱴᱟᱞ ᱨᱮᱠᱚ ᱮᱲᱮᱭᱮᱫ ᱵᱚᱱᱟ, ᱪᱟᱦᱮ ᱚᱱᱟ ᱫᱚ ᱥᱚᱨᱠᱟᱨᱤ ᱦᱚᱥᱯᱤᱴᱟᱞ ᱛᱟᱦᱮᱱ, ᱪᱟᱦᱮ ᱚᱱᱟ ᱫᱚ ᱯᱨᱟᱭᱵᱷᱮᱴ ᱦᱚᱥᱯᱤᱴᱟᱞ ᱛᱟᱦᱮᱱ, ᱞᱮᱠᱤᱱ ᱟᱵᱚ ᱥᱟᱱᱛᱟᱞ ᱫᱚ ᱦᱟᱨᱮᱠ ᱡᱟᱭᱜᱟ ᱨᱮᱠᱚ ᱮᱲᱮᱭᱮᱫ ᱵᱚᱱᱟ᱾ ᱱᱚᱣᱟ ᱫᱚ ᱢᱤᱫᱴᱮᱡ ᱥᱟᱹᱨᱤ ᱠᱟᱛᱷᱟ ᱠᱟᱱ ᱜᱮᱭᱟ᱾ ᱟᱯᱮ ᱯᱮ ᱢᱟᱱᱟᱣ ᱭᱟ ᱵᱟᱯᱮ ᱢᱟᱱᱟᱣ, ᱚᱱᱟ ᱫᱚ ᱟᱞᱟᱜᱽ ᱥᱤ ᱵᱟᱛ ᱠᱟᱱᱟ, ᱯᱟᱨ ᱥᱟᱹᱨᱤ ᱠᱟᱛᱷᱟ ᱫᱚ ᱱᱚᱣᱟ ᱠᱟᱱ ᱜᱮᱭᱟ᱾ ᱛᱚ ᱜᱟᱛᱮ ᱠᱚ, ᱱᱚᱜᱼᱚᱭ ᱱᱚᱣᱟ ᱭᱳᱡᱽᱱᱟ ᱠᱟᱱᱟ ᱡᱟᱦᱟᱸ ᱨᱮᱱᱟᱜ ᱞᱟᱵᱷ ᱟᱵᱚ ᱵᱚᱱ ᱩᱴᱷᱟᱹᱣ ᱫᱟᱲᱮᱭᱟᱜᱼᱟ᱾ ᱟᱨ ᱱᱤᱛᱚᱜ ᱱᱚᱣᱟ ᱴᱟᱭᱤᱢ ᱨᱮ ᱥᱚᱨᱠᱟᱨ ᱤᱱᱟᱹᱜ ᱭᱳᱡᱽᱱᱟᱭ ᱟᱹᱜᱩᱭᱮᱫᱟ, ᱩᱱᱟᱹᱜ ᱭᱳᱡᱽᱱᱟ ᱠᱮ ᱛᱟᱦᱟᱛ ᱚᱠᱚᱭ ᱯᱷᱟᱭᱫᱟ ᱠᱚ ᱩᱴᱷᱟᱹᱣ ᱮᱫᱟ ᱵᱟᱲᱟᱭᱟᱢ? ᱡᱟᱦᱟᱸᱭ ᱡᱟᱫᱟ ᱡᱟᱱᱠᱟᱨᱤ ᱢᱮᱱᱟᱜ ᱛᱟᱠᱚᱣᱟ, ᱡᱟᱦᱟᱸᱭ ᱡᱟᱫᱟ ᱱᱚᱞᱮᱡᱮᱵᱚᱞ ᱯᱟᱨᱥᱚᱱ ᱠᱟᱱᱟ ᱠᱚ᱾ ᱟᱵᱚ ᱟᱹᱫᱤᱵᱟᱹᱥᱤ ᱥᱟᱱᱛᱟᱞ ᱢᱟ ᱟᱫᱷᱟ ᱱᱚᱣᱟ ᱭᱳᱡᱽᱱᱟ ᱠᱮ ᱵᱟᱨᱮ ᱛᱮ ᱵᱟᱠᱚ ᱵᱟᱲᱟᱭ, ᱪᱮᱫ ᱞᱮᱠᱟ ᱵᱟᱱᱟᱜᱼᱟ ᱱᱚᱣᱟ ᱭᱳᱡᱽᱱᱟ ᱨᱮᱱᱟᱜ ᱞᱟᱵᱷ, ᱚᱠᱟᱴᱟᱜ ᱦᱚᱥᱯᱤᱴᱟᱞ ᱨᱮ ᱧᱟᱢᱚᱜᱼᱟ, ᱱᱚᱣᱟ ᱦᱚᱸ ᱵᱟᱠᱚ ᱵᱟᱲᱟᱭ᱾ ᱛᱚ ᱱᱚᱣᱟ ᱣᱟᱡᱟ ᱛᱮ ᱟᱵᱚ ᱫᱚᱵᱚᱱ ᱛᱟᱭᱚᱢ ᱜᱮᱭᱟ᱾ ᱡᱟᱱᱠᱟᱨᱤ ᱱᱤᱛᱚᱜ ᱦᱟᱨᱮᱠ ᱢᱟᱫᱷᱭᱚᱢ ᱛᱮ, ᱥᱳᱥᱟᱞ ᱢᱤᱰᱤᱭᱟ ᱠᱮ ᱢᱟᱫᱷᱭᱚᱢ ᱛᱮ, ᱭᱩᱴᱩᱵᱽ ᱠᱮ ᱢᱟᱫᱷᱭᱚᱢ ᱛᱮ ᱦᱟᱨᱮᱠ ᱡᱟᱭᱜᱟ ᱨᱮ ᱡᱟᱱᱠᱟᱨᱤ ᱧᱟᱢᱚᱜ ᱠᱟᱱᱟ, ᱚᱱᱟ ᱠᱟᱞᱮᱠᱴ ᱨᱮᱱᱟᱜ ᱠᱳᱥᱤᱥ ᱛᱟᱵᱚᱱ ᱯᱮ᱾ ᱟᱨ ᱚᱱᱟ ᱡᱟᱱᱠᱟᱨᱤ ᱠᱮ ᱵᱟᱫ ᱚᱱᱟ ᱡᱟᱱᱠᱟᱨᱤ ᱛᱟᱦᱮᱱ ᱠᱷᱟᱱ ᱜᱮ ᱟᱵᱚ ᱡᱟᱦᱟᱸ ᱡᱟᱭᱜᱟ ᱨᱮᱵᱚᱱ ᱛᱟᱯᱟᱢ ᱫᱟᱲᱮᱭᱟᱜᱼᱟ, ᱟᱵᱚᱣᱟᱜ ᱦᱚᱠ ᱟᱨ ᱚᱫᱷᱤᱠᱟᱨ ᱵᱚᱱ, ᱟᱵᱚᱣᱟᱜ ᱦᱚᱠ ᱟᱨ ᱚᱫᱷᱤᱠᱟᱨ ᱨᱮᱜᱮ ᱵᱚᱱ ᱨᱚᱲ ᱫᱟᱲᱮᱭᱟᱜᱼᱟ᱾ ᱛᱟᱵ ᱵᱚᱱ ᱨᱚᱲ ᱫᱟᱲᱮᱭᱟᱜᱼᱟ ᱡᱟᱵ ᱟᱢ ᱚᱱᱟ ᱭᱳᱡᱽᱱᱟ ᱠᱮ ᱵᱟᱨᱮ ᱛᱮᱢ ᱵᱟᱲᱟᱭᱟ᱾ ᱛᱚ ᱜᱟᱛᱮ ᱠᱚ, ᱱᱚᱣᱟ ᱭᱳᱡᱽᱱᱟ ᱢᱮᱱᱟᱜᱼᱟ, ᱟᱹᱰᱤ ᱢᱚᱡᱽ ᱭᱳᱡᱽᱱᱟ ᱠᱟᱱᱟ᱾ ᱟᱨ ᱡᱟᱦᱟᱸ ᱛᱤᱱᱟᱹᱜ ᱦᱚᱲ ᱜᱮ ᱟᱯᱮ ᱯᱷᱮᱢᱤᱞᱤ ᱨᱮ ᱢᱮᱢᱵᱟᱨ ᱢᱮᱱᱟᱜ ᱯᱮᱭᱟ, ᱡᱚᱛᱚ ᱦᱚᱲᱟᱜ ᱟᱭᱩᱥᱢᱟᱱ ᱠᱟᱨᱰ ᱵᱮᱱᱟᱣ ᱠᱟᱛᱮ ᱟᱨ ᱨᱮᱰᱤ ᱛᱟᱦᱮᱱ ᱢᱟ, ᱛᱟᱠᱤ ᱞᱟᱭᱤᱯᱷ ᱨᱮ ᱡᱚᱵ ᱯᱨᱚᱵᱞᱮᱢ ᱦᱤᱡᱩᱜᱼᱟ, ᱯᱨᱚᱵᱞᱮᱢ ᱨᱮᱱᱟᱜ ᱫᱚ ᱠᱳᱭ ᱴᱟᱭᱢᱤᱝ ᱵᱟᱝ ᱛᱟᱦᱮᱱ ᱠᱟᱱᱟ᱾ ᱛᱤᱨᱮ ᱯᱨᱚᱵᱞᱮᱢ ᱦᱤᱡᱩᱜᱼᱟ, ᱱᱚᱣᱟ ᱫᱚ ᱞᱟᱹᱭ ᱠᱟᱛᱮ ᱵᱟᱭ ᱦᱤᱡᱩᱜᱼᱟ ᱠᱤ ᱤᱧ ᱯᱨᱚᱵᱞᱮᱢ ᱠᱟᱱᱟ ᱟᱨ ᱤᱧ ᱦᱤᱡᱩᱜ ᱠᱟᱱᱟ ᱜᱟᱯᱟ, ᱱᱚᱝᱠᱟ ᱫᱚ ᱵᱟᱝ᱾ ᱯᱨᱚᱵᱞᱮᱢ ᱫᱚ ᱠᱟᱵᱷᱤ ᱵᱷᱤ ᱦᱩᱭ ᱫᱟᱲᱮᱭᱟᱜᱼᱟ᱾ ᱛᱚ ᱚᱱᱟᱛᱮ ᱟᱜᱟᱨ ᱡᱚᱛᱚ ᱪᱤᱡᱽ ᱠᱚᱢᱯᱞᱤᱴ ᱨᱮᱰᱤ ᱛᱟᱦᱮᱱ ᱠᱷᱟᱱ ᱫᱚ ᱟᱢ ᱠᱳᱭ ᱵᱷᱤ ᱦᱚᱥᱯᱤᱴᱟᱞ ᱨᱮᱢ ᱤᱞᱟᱡᱽ ᱫᱟᱲᱮᱭᱟᱜᱼᱟ᱾ ᱜᱟᱛᱮ ᱠᱚ, ᱟᱭᱢᱟ ᱜᱟᱱ ᱫᱤᱠᱠᱟᱛ ᱱᱤᱛᱚᱜ ᱪᱮᱫ ᱦᱤᱡᱩᱜ ᱠᱟᱱᱟ ᱵᱟᱲᱟᱭᱟᱢ? ᱡᱟᱦᱟᱸ ᱥᱟᱱᱛᱷᱟᱞ ᱢᱮᱱᱟᱜ ᱠᱚᱣᱟ, ᱥᱟᱱᱛᱷᱟᱞ ᱫᱚ ᱱᱤᱛᱚᱜ ᱦᱟᱨᱮᱠ ᱢᱟᱨᱟᱝ ᱢᱟᱨᱟᱝ ᱦᱚᱥᱯᱤᱴᱟᱞ ᱨᱮ ᱪᱟᱞᱟᱜ ᱞᱟᱹᱜᱤᱫ ᱠᱚ ᱵᱚᱛᱚᱨᱚᱜᱼᱟ, ᱠᱤ ᱯᱟᱛᱟ ᱵᱟᱹᱱᱩᱜᱼᱟ, ᱚᱠᱚᱭᱮᱢ ᱠᱩᱞᱤᱭᱮᱭᱟ, ᱪᱮᱫ ᱞᱮᱠᱟᱢ ᱠᱩᱞᱤᱭᱮᱭᱟ, ᱟᱭᱢᱟ ᱞᱮᱠᱟᱱᱟᱜ ᱫᱤᱠᱠᱟᱛ᱾ ᱜᱟᱛᱮ ᱠᱚ, ᱤᱧ ᱦᱚᱥᱯᱤᱴᱟᱞ ᱨᱮ ᱠᱷᱩᱫ ᱱᱚᱣᱟ ᱪᱤᱡᱽ ᱞᱟᱭᱤᱵᱷ ᱪᱟᱞᱟᱣ ᱠᱟᱛᱮᱧ ᱧᱮᱞ ᱠᱟᱜᱼᱟ ᱠᱤ ᱟᱭᱢᱟ ᱜᱟᱱ ᱦᱚᱲ ᱥᱟᱦᱤ ᱯᱨᱚᱯᱟᱨ ᱡᱟᱱᱠᱟᱨᱤ ᱵᱟᱠᱚ ᱦᱟᱛᱟᱣ ᱫᱟᱲᱮᱭᱟᱜ ᱠᱟᱱᱟ᱾ ᱯᱨᱚᱯᱟᱨ ᱡᱟᱱᱠᱟᱨᱤ ᱵᱟᱝ ᱛᱟᱦᱮᱱ ᱠᱮ ᱣᱟᱡᱟ ᱛᱮᱜᱮ ᱯᱨᱚᱯᱟᱨ ᱡᱟᱱᱠᱟᱨᱤ ᱵᱟᱠᱚ ᱦᱟᱛᱟᱣ ᱫᱟᱲᱮᱭᱟᱜ ᱠᱟᱱᱟ᱾ ᱛᱚ ᱚᱱᱟᱛᱮ ᱡᱟᱱᱠᱟᱨᱤ ᱫᱚ ᱟᱹᱰᱤ ᱡᱟᱫᱟ ᱤᱢᱯᱚᱨᱴᱮᱱᱴ ᱢᱮᱱᱟᱜᱼᱟ ᱞᱟᱭᱤᱯᱷ ᱨᱮ᱾ ᱟᱵᱚ ᱫᱚ ᱛᱤᱥ ᱦᱚᱸ ᱩᱱ ᱢᱟᱨᱟᱝ ᱢᱟᱨᱟᱝ ᱵᱤᱢᱟᱨᱤ ᱫᱚ ᱵᱟᱵᱚᱱ ᱯᱷᱮᱥ ᱫᱟᱲᱮᱭᱟᱜᱼᱟ, ᱡᱟᱦᱟᱸᱛᱮ ᱟᱡ ᱱᱚᱣᱟ ᱡᱟᱦᱟᱸ ᱥᱚᱨᱠᱟᱨ ᱥᱩᱵᱤᱫᱷᱟ ᱮᱢᱚᱜ ᱠᱟᱱᱟ, ᱱᱚᱣᱟᱛᱮ ᱟᱵᱚ ᱵᱚᱱ ᱤᱞᱟᱡᱽ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱢᱮᱱᱟᱜᱼᱟ, ᱡᱟᱫᱟ ᱠᱷᱚᱱ ᱡᱟᱫᱟ ᱦᱚᱲ ᱴᱷᱮᱱ ᱥᱮᱭᱟᱨ ᱛᱟᱵᱚᱱ ᱯᱮ᱾ ᱟᱨ ᱟᱭᱩᱥᱢᱟᱱ ᱞᱤᱥᱴ ᱨᱮ ᱪᱮᱫ ᱞᱮᱠᱟ ᱧᱩᱛᱩᱢ ᱟᱯᱮᱭᱟᱜ ᱯᱮ ᱪᱮᱠ ᱫᱟᱲᱮᱭᱟᱜᱼᱟ, ᱱᱚᱣᱟ ᱵᱷᱤᱰᱤᱭᱳ ᱫᱚ ᱦᱟᱸᱜ ᱢᱤᱫᱴᱮᱱ ᱱᱮᱠᱥᱴ ᱵᱷᱤᱰᱤᱭᱳ ᱜᱟᱯᱟᱧ ᱟᱯᱞᱳᱰ ᱛᱟᱵᱚᱱᱟ᱾ ᱚᱱᱟᱨᱮ ᱟᱯᱮ ᱠᱷᱩᱫ ᱢᱳᱵᱟᱭᱤᱞ ᱛᱮ ᱱᱚᱣᱟ ᱯᱮ ᱧᱮᱞ ᱧᱟᱢ ᱫᱟᱲᱮᱭᱟᱜᱼᱟ ᱠᱤ ᱪᱮᱫ ᱞᱮᱠᱟ ᱟᱯᱱᱟᱨᱟᱜ ᱞᱤᱥᱴ ᱨᱮ, ᱢᱚᱛᱞᱚᱵ ᱟᱭᱩᱥᱢᱟᱱ ᱞᱤᱥᱴ ᱨᱮ ᱟᱯᱱᱟᱨᱟᱜ ᱧᱩᱛᱩᱢ ᱢᱮᱱᱟᱜᱼᱟ ᱥᱮ ᱵᱟᱹᱱᱩᱜᱼᱟ, ᱚᱱᱟ ᱵᱚᱱ ᱪᱮᱠ ᱫᱟᱲᱮᱭᱟᱜᱼᱟ᱾ ᱛᱤᱦᱤᱧᱟᱜ ᱱᱚᱣᱟ ᱵᱷᱤᱰᱤᱭᱳ ᱠᱟᱯᱷᱤ ᱤᱢᱯᱚᱨᱴᱮᱱᱴ ᱛᱟᱦᱮᱸ ᱞᱮᱱᱟ, ᱡᱟᱫᱟ ᱦᱚᱲ ᱠᱷᱚᱱ ᱥᱮᱭᱟᱨ ᱛᱟᱵᱚᱱ ᱯᱮ, ᱟᱨ ᱡᱚᱛᱚ ᱦᱚᱲ ᱯᱮ ᱥᱮᱭᱟᱨ ᱠᱚᱣᱟ, ᱛᱟᱵ ᱜᱮ ᱟᱵᱚᱣᱟᱜ ᱱᱚᱣᱟ ᱡᱟᱱᱠᱟᱨᱤ ᱡᱟᱫᱟ ᱠᱷᱚᱱ ᱡᱟᱫᱟ ᱵᱩᱥᱴᱚᱜᱼᱟ, ᱟᱨ ᱡᱚᱛᱚ ᱦᱚᱲ ᱛᱟᱠ ᱥᱟᱦᱤ ᱯᱨᱚᱯᱟᱨ ᱡᱟᱱᱠᱟᱨᱤ ᱵᱚᱱ ᱯᱳᱸᱪᱷᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱱᱚᱣᱟ ᱠᱷᱚᱱ ᱞᱟᱦᱟᱨᱮ ᱟᱭᱢᱟ ᱜᱟᱱ ᱭᱳᱡᱽᱱᱟ ᱪᱟᱞᱟᱣ ᱞᱮᱱᱟ ᱜᱚᱨᱢᱮᱱᱴ ᱠᱮ ᱫᱣᱟᱨᱟ᱾ ᱢᱤᱫ ᱥᱚᱢᱚᱭ ᱛᱟᱦᱮᱸ ᱞᱮᱱᱟ 30,000 ᱦᱟᱹᱵᱤᱡ ᱨᱮᱱᱟᱜ ᱯᱷᱨᱤ ᱤᱞᱟᱡᱽ, ᱞᱮᱠᱤᱱ ᱚᱱᱟ ᱨᱮᱱᱟᱜ ᱞᱟᱵᱷ ᱦᱚᱸ ᱚᱠᱚᱭ ᱠᱚ ᱩᱴᱷᱟᱹᱣ ᱠᱮᱫᱟ? ᱡᱟᱦᱟᱸᱭ ᱯᱷᱚᱨᱣᱟᱨᱰ ᱦᱚᱲ ᱠᱚ ᱛᱟᱦᱮᱸ ᱞᱮᱱᱟ, ᱡᱟᱦᱟᱸᱭ ᱡᱟᱫᱟ ᱠᱷᱚᱱ ᱡᱟᱫᱟ ᱱᱚᱞᱮᱡᱽ ᱛᱟᱦᱮᱸ ᱞᱮᱱ ᱛᱟᱠᱚᱣᱟ, ᱩᱱᱠᱩ ᱠᱚ ᱩᱴᱷᱟᱹᱣ ᱠᱮᱫᱟ᱾ ᱞᱮᱠᱤᱱ ᱚᱱᱠᱟᱱ ᱤᱱᱥᱟᱱ ᱡᱟᱦᱟᱸ ᱨᱤᱭᱮᱞ ᱨᱮ ᱱᱚᱣᱟ ᱪᱤᱡᱽ ᱨᱮᱱᱟᱜ ᱡᱟᱹᱨᱩᱨᱚᱛ ᱢᱮᱱᱟᱜ ᱛᱟᱠᱚᱣᱟ, ᱩᱱᱠᱩ ᱫᱚ ᱵᱟᱠᱚ ᱩᱴᱷᱟᱹᱣ ᱞᱮᱫᱟ᱾ ᱟᱨ ᱚᱱᱟ ᱨᱮᱱᱟᱜ ᱠᱟᱨᱚᱱ ᱫᱚ ᱡᱟᱱᱠᱟᱨᱤ ᱨᱮᱱᱟᱜ ᱚᱵᱷᱟᱵᱽ᱾ ᱡᱟᱱᱠᱟᱨᱤ ᱨᱮᱱᱟᱜ ᱚᱵᱷᱟᱵᱽ, ᱡᱟᱱᱠᱟᱨᱤ ᱵᱟᱹᱱᱩᱜᱼᱟ ᱠᱤ ᱚᱠᱟᱨᱤᱧ ᱪᱟᱞᱟᱜᱼᱟ, ᱪᱮᱫ ᱞᱮᱠᱟᱭᱟᱹᱧ, ᱪᱮᱫ ᱯᱨᱚᱥᱮᱥ ᱠᱟᱱᱟ, ᱪᱮᱫ ᱱᱤᱭᱚᱢ ᱠᱟᱱᱟ, ᱟᱭᱢᱟ ᱞᱮᱠᱟᱱᱟᱜ ᱫᱤᱠᱠᱟᱛ ᱢᱮᱱᱟᱜᱼᱟ ᱜᱟᱛᱮ ᱠᱚ᱾ ᱟᱨ ᱱᱚᱣᱟ ᱫᱤᱠᱠᱟᱛ ᱠᱤ ᱣᱟᱡᱟ ᱛᱮᱜᱮ ᱟᱭᱢᱟ ᱜᱟᱱ ᱦᱚᱲ ᱱᱚᱝᱠᱟᱱᱟᱜ ᱭᱳᱡᱽᱱᱟ ᱠᱷᱚᱱ ᱵᱟᱦᱨᱮᱜ ᱠᱟᱱᱟ ᱠᱚ ᱟᱨ ᱚᱱᱟ ᱨᱮᱱᱟᱜ ᱞᱟᱵᱷ ᱵᱟᱠᱚ ᱩᱴᱷᱟᱹᱣ ᱫᱟᱲᱮᱭᱟᱜ ᱠᱟᱱᱟ᱾ ᱛᱤᱦᱤᱧ ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱠᱟᱨᱳᱲᱚ ᱠᱟᱨᱳᱲᱚ ᱦᱚᱲ ᱨᱮ ᱯᱨᱚᱛᱮᱠ ᱥᱟᱞ ᱯᱨᱚᱛᱮᱠ ᱥᱟᱞ ᱱᱚᱣᱟ ᱠᱷᱚᱱ ᱞᱟᱠᱷᱚ ᱞᱟᱠᱷᱚ ᱦᱚᱲ ᱟᱭᱩᱥᱢᱟᱱ ᱵᱷᱟᱨᱚᱛ ᱭᱳᱡᱽᱱᱟ ᱠᱮ ᱛᱚᱦᱚᱛ ᱠᱚ ᱤᱞᱟᱡᱚᱜ ᱠᱟᱱᱟ ᱟᱨ ᱱᱤᱛ ᱦᱚᱸ ᱩᱱᱠᱩ ᱱᱟᱭᱟ ᱢᱤᱫᱴᱮᱡ ᱡᱤᱱᱫᱮᱜᱤ ᱠᱚ ᱧᱟᱢ ᱪᱩᱠᱟᱹᱣ ᱠᱟᱜᱼᱟ᱾ ᱠᱟᱨᱚᱱ ᱩᱱᱠᱩ ᱴᱷᱮᱱ ᱱᱚᱞᱮᱡᱽ ᱛᱟᱦᱮᱸ ᱞᱮᱱᱟ, ᱱᱚᱞᱮᱡᱽ ᱠᱚ ᱜᱮᱱ ᱠᱟᱜᱼᱟ᱾ ᱟᱵᱚ ᱥᱟᱱᱛᱟᱞ ᱟᱹᱫᱤᱵᱟᱹᱥᱤᱭᱟᱜ ᱫᱚ ᱥᱟᱱᱟᱢ ᱠᱷᱚᱱ ᱢᱤᱫᱴᱮᱡ ᱟᱹᱰᱤ ᱢᱟᱨᱟᱝ ᱵᱟᱹᱲᱤᱡ ᱠᱣᱟᱞᱤᱴᱤ ᱢᱮᱱᱟᱜᱼᱟ, ᱟᱨ ᱚᱱᱟ ᱫᱚ ᱠᱤ ᱡᱟᱦᱟᱸᱭ ᱟᱜᱟᱨ ᱡᱟᱱᱠᱟᱨᱤ ᱮᱢᱚᱜ ᱠᱟᱱᱟᱭ ᱛᱚ ᱚᱱᱟ ᱡᱟᱱᱠᱟᱨᱤ ᱟᱵᱚ ᱦᱟᱛᱟᱣ ᱵᱟᱝ ᱥᱟᱱᱟ ᱵᱚᱱᱟ᱾ ᱥᱟᱱᱟᱢ ᱠᱷᱚᱱ ᱞᱟᱦᱟᱨᱮ ᱟᱵᱚ ᱫᱚ ᱟᱹᱰᱤ ᱡᱟᱹᱥᱛᱤ ᱥᱚᱢᱟᱡᱽᱫᱟᱨ ᱢᱮᱱᱟᱜ ᱵᱚᱱᱟ᱾ ᱠᱳᱭ ᱵᱷᱤ ᱤᱱᱥᱟᱱ ᱟᱜᱟᱨ ᱠᱳᱭ ᱡᱟᱱᱠᱟᱨᱤ ᱮᱢᱟ ᱵᱚᱱ ᱠᱟᱱᱟ, ᱚᱱᱟ ᱡᱟᱱᱠᱟᱨᱤ ᱫᱚ ᱟᱵᱚ ᱵᱟᱝ ᱪᱟᱹᱦᱤ ᱵᱚᱱ ᱠᱟᱱᱟ, ᱪᱮᱫᱟᱜ ᱥᱮ ᱩᱱᱤ ᱠᱷᱚᱱ ᱡᱟᱫᱟ ᱥᱚᱢᱟᱡᱽᱫᱟᱨ ᱟᱵᱚ ᱢᱮᱱᱟᱜ ᱵᱚᱱᱟ᱾ ᱞᱮᱠᱤᱱ ᱱᱚᱣᱟ ᱫᱚ ᱛᱟᱵ ᱥᱚᱢᱟᱡᱽ ᱦᱤᱡᱩᱜ ᱠᱟᱱᱟ ᱡᱟᱵ ᱢᱤᱫᱴᱮᱡ ᱠᱳᱭ ᱵᱟᱲᱟ ᱯᱨᱚᱵᱞᱮᱢ ᱨᱮᱵᱚᱱ ᱯᱟᱲᱟᱜ ᱠᱟᱱᱟ᱾ ᱩᱱ ᱥᱚᱢᱚᱭ ᱡᱟᱵ ᱫᱤᱢᱟᱜᱽ ᱯᱩᱨᱟᱹ ᱠᱷᱟᱹᱞᱤ ᱩᱛᱟᱹᱨᱚᱜ ᱠᱟᱱᱟ, ᱵᱞᱮᱝᱠ ᱩᱛᱟᱹᱨᱚᱜ ᱠᱟᱱᱟ, ᱩᱱ ᱥᱚᱢᱚᱭ ᱯᱟᱛᱟ ᱪᱟᱞᱟᱜ ᱠᱟᱱᱟ ᱠᱤ ᱱᱚᱞᱮᱡᱽ ᱟᱜᱟᱨ ᱛᱮᱦᱮᱧ ᱤᱱᱯᱷᱚᱨᱢᱮᱴᱤᱵᱷ ᱡᱟᱱᱠᱟᱨᱤ ᱟᱜᱟᱨᱤᱧ ᱧᱮᱞ ᱠᱟᱜ ᱠᱮᱭᱟ ᱭᱟᱧ ᱵᱟᱲᱟᱭ ᱠᱮᱭᱟ, ᱛᱚ ᱛᱤᱦᱤᱧ ᱥᱟᱹᱦᱤ ᱥᱚᱢᱚᱭ ᱨᱮ ᱢᱤᱫᱴᱮᱱ ᱤᱱᱥᱟᱱ ᱥᱟᱹᱦᱤ ᱡᱟᱭᱜᱟ ᱨᱤᱧ ᱯᱚᱦᱚᱸᱪᱟᱣ ᱫᱟᱲᱮᱭᱟᱭ ᱠᱮᱭᱟ ᱟᱨ ᱩᱱᱤ ᱛᱤᱦᱤᱧ ᱟᱵᱚ ᱛᱟᱞᱟᱨᱮ ᱦᱟᱸᱥᱛᱟ ᱠᱷᱮᱞᱛᱟ ᱛᱟᱦᱮᱸ ᱠᱚᱜᱼᱟ᱾ ᱱᱚᱝᱠᱟ ᱢᱤᱫᱴᱮᱡ ᱯᱷᱤᱞᱤᱝ ᱦᱤᱡᱩᱜ ᱠᱟᱱᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱟᱨ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱯᱮ ᱧᱮᱞ ᱮᱫᱟ ᱥᱮ ᱵᱷᱟᱨᱚᱛ ᱨᱮᱱᱟᱜ ᱚᱠᱟᱴᱟᱜ ᱥᱴᱮᱴ ᱠᱷᱚᱱ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱟᱨ ᱤᱱᱴᱟᱨᱮᱥᱴᱤᱝ ᱡᱟᱱᱠᱟᱨᱤ ᱞᱮᱠᱟᱛᱮ ᱟᱯᱮ ᱥᱟᱢᱟᱝ ᱨᱮ ᱦᱤᱡᱩᱜ ᱠᱟᱱᱟ ᱦᱟᱸᱜ᱾ ᱢᱟ ᱮᱱᱠᱷᱟᱱ ᱡᱚᱦᱟᱨ᱾